ᱛᱤᱸᱜᱩ ᱞᱮᱱ ᱯᱮ ᱥᱮᱸᱫᱽᱨᱟ ᱠᱚᱲᱟ ᱠᱚ, ᱠᱟᱛᱷᱟ ᱟᱸᱡᱚᱢ ᱯᱮ ᱯᱚᱨᱡᱟ ᱠᱚᱲᱟ ᱠᱚ᱾ ᱯᱚᱪᱷᱤᱢ ᱱᱟᱠᱷᱟ ᱨᱤᱱᱤᱡ ᱡᱤᱞᱤ ᱫᱚ ᱵᱟᱹᱵᱩᱭᱟ, ᱯᱩᱨᱩᱵ ᱱᱟᱠᱷᱟ ᱛᱮᱠᱚ ᱯᱟᱨᱚᱢᱮ᱾ ᱯᱚᱪᱷᱤᱢ ᱱᱟᱠᱷᱟ ᱨᱤᱱᱤᱡ ᱡᱤᱞᱤ ᱫᱚ ᱵᱟᱹᱵᱩᱭᱟ, ᱯᱩᱨᱩᱵ ᱱᱟᱠᱷᱟ ᱛᱮᱠᱚ ᱯᱟᱨᱚᱢᱮ᱾ ᱵᱚᱭᱦᱟ ᱠᱚ, ᱡᱟᱦᱟᱸ ᱞᱮᱠᱟ ᱡᱚᱠᱷᱮᱡ 2 ᱢᱮᱱᱫᱚ ᱯᱟᱨᱴ 2 ᱨᱮ ᱡᱟᱦᱟᱸ ᱵᱚᱱ ᱧᱮᱞ ᱞᱮᱫ ᱛᱟᱦᱮᱸ ᱫᱚ, ᱦᱚᱨᱚᱵᱚᱨᱚ ᱨᱟᱡᱟᱭ ᱫᱟᱹᱲ ᱦᱤᱡᱩᱜ ᱠᱟᱱᱟ ᱟᱨ ᱥᱟᱺᱜᱤᱧ ᱠᱷᱚᱱ ᱜᱮ ᱩᱱᱠᱩ ᱯᱚᱨᱡᱟ ᱠᱚᱲᱟ ᱠᱚᱭ ᱞᱟᱹᱭ ᱟᱹᱜᱩ ᱟᱠᱚ ᱠᱟᱱᱟ, ᱮ ᱵᱟᱹᱵᱩᱭ ᱢᱮᱛᱟ ᱠᱚ ᱠᱟᱱᱟ, ᱟᱵᱚ ᱫᱚ ᱛᱮᱦᱮᱧ ᱫᱚ ᱯᱚᱪᱷᱤᱢ ᱱᱟᱠᱷᱟ ᱛᱮᱫᱚ ᱵᱟᱵᱚᱱ ᱥᱮᱸᱫᱽᱨᱟᱭᱟ, ᱛᱮᱦᱮᱧ ᱫᱚ ᱯᱩᱨᱩᱵ ᱱᱟᱠᱷᱟ ᱛᱮᱜᱮ ᱵᱚᱱ ᱥᱮᱸᱫᱽᱨᱟᱭᱟ᱾ ᱟᱵᱚᱨᱤᱱ ᱡᱟᱦᱟᱸ ᱛᱷᱟᱹᱲᱤ ᱱᱟᱹᱲᱤ ᱨᱮᱵᱚᱱ ᱧᱮᱞ ᱞᱮᱜᱼᱟ, ᱯᱚᱪᱷᱤᱢ ᱱᱟᱠᱷᱟ ᱨᱮ ᱡᱟᱦᱟᱸ ᱡᱤᱞ ᱠᱚ ᱧᱮᱞᱚᱜ ᱠᱟᱱ ᱛᱟᱦᱮᱸᱱ, ᱩᱱᱠᱩ ᱡᱤᱞ ᱫᱚᱭᱟ ᱵᱟᱹᱵᱩ ᱯᱩᱨᱩᱵ ᱱᱟᱠᱷᱟ ᱛᱮᱜᱮ ᱠᱚ ᱟᱹᱪᱩᱨ ᱟᱠᱟᱱᱟ᱾ ᱯᱚᱨᱡᱟ ᱠᱚᱲᱟ ᱠᱚᱠᱚ ᱦᱮᱸ ᱥᱤᱠᱟᱹᱨ ᱮᱱᱛᱮ ᱟᱫᱚ ᱯᱩᱨᱩᱵ ᱱᱟᱠᱷᱟ ᱜᱮᱠᱚ ᱥᱮᱸᱫᱽᱨᱟᱭᱮᱜᱼᱟ᱾ ᱟᱫᱚᱢ ᱠᱚᱫᱚ ᱛᱟᱬᱟᱜ ᱨᱮ, ᱟᱫᱚᱢ ᱠᱚᱫᱚ ᱡᱷᱚᱜᱽᱲᱟ ᱨᱮ, ᱟᱫᱚᱢ ᱠᱚᱫᱚ ᱫᱷᱟᱨᱮ ᱫᱷᱟᱨᱮ ᱛᱮ᱾ ᱚᱱᱠᱟ ᱜᱮ ᱡᱷᱟᱲ ᱡᱷᱩᱲ ᱠᱚ ᱡᱷᱚᱨᱟ ᱟᱹᱜᱩ ᱠᱮᱫ ᱠᱚᱣᱟ᱾ ᱟᱹᱰᱤ ᱟᱭᱢᱟ ᱜᱮ ᱵᱤᱨ ᱡᱤᱞ ᱠᱚᱦᱚᱸ ᱠᱚ ᱧᱟᱢ ᱠᱮᱫ ᱠᱚᱣᱟ᱾ ᱵᱤᱨ ᱵᱩᱨᱩ ᱨᱤᱱ ᱥᱟᱱᱟᱢ ᱡᱤᱱᱛᱤ ᱯᱤᱯᱤᱲᱤ ᱜᱮ ᱤᱱᱟᱹ ᱦᱤᱞᱳᱜ ᱫᱚ ᱟᱹᱰᱤ ᱥᱚᱠᱛᱚ ᱠᱚ ᱧᱟᱢ ᱠᱮᱫ ᱠᱚᱣᱟ᱾ ᱡᱟᱦᱟᱸ ᱞᱮᱠᱟ ᱫᱟᱨᱮ ᱪᱚᱴ ᱨᱮ ᱫᱮᱡ ᱟᱠᱟᱱ ᱢᱤᱫ ᱦᱚᱲ ᱫᱚ ᱠᱟᱫᱟᱵ ᱠᱟᱫᱟᱵ ᱡᱷᱟᱲ ᱡᱷᱩᱲᱮ ᱟᱸᱡᱚᱢᱮᱫ ᱠᱷᱟᱱ, ᱚᱱᱠᱟ ᱜᱮ ᱨᱟᱡᱟ ᱫᱚᱭ ᱞᱟᱹᱭ ᱟᱠᱟᱣᱟᱫᱮᱭᱟ, ᱮ ᱨᱟᱡᱟᱭ ᱢᱮᱛᱟ ᱠᱚ ᱠᱟᱱᱟ, ᱢᱮᱛᱟᱭ ᱠᱟᱱᱟ, ᱟᱹᱰᱤ ᱥᱟᱸᱜᱮ ᱜᱮ ᱡᱤᱞ ᱢᱟᱠᱚ ᱧᱮᱞᱚᱜ ᱠᱟᱱᱟ, ᱢᱟ ᱥᱟᱱᱟᱢ ᱠᱚᱜᱮ ᱵᱚᱱ ᱦᱩᱸᱥᱤᱭᱟᱹᱨᱚᱜᱼᱟ᱾ ᱡᱟᱦᱟᱸ ᱞᱮᱠᱟ ᱱᱚᱣᱟ ᱠᱟᱛᱷᱟ ᱨᱟᱡᱟᱭ ᱟᱸᱡᱚᱢ ᱟᱠᱟᱫᱼᱟ, ᱚᱱᱠᱟ ᱜᱮ ᱩᱱᱤ ᱨᱟᱡᱟ ᱫᱚ ᱯᱚᱨᱡᱟ ᱠᱚᱲᱟ ᱠᱚᱭ ᱢᱮᱛᱟ ᱠᱚ ᱠᱟᱱᱟ᱾ ᱟᱫᱚ ᱪᱮᱫ ᱞᱮᱠᱟᱭ ᱢᱮᱛᱟ ᱠᱚ ᱠᱟᱱᱟ, ᱫᱮᱞᱟᱝ ᱚᱱᱟᱜᱮ ᱥᱮᱨᱮᱧ ᱨᱟᱦᱟ ᱛᱤᱧ ᱟᱸᱡᱚᱢ ᱟᱯᱮ ᱠᱟᱱᱟ᱾ ᱥᱟᱹᱦᱟᱹᱞ ᱥᱟᱨᱟᱢ ᱠᱟᱢᱟᱡᱟ ᱠᱟᱢᱟᱥᱤ ᱥᱟᱨᱟ ᱫᱚ ᱵᱟᱹᱵᱩᱭᱟ ᱟᱲᱟᱜ ᱯᱮ ᱥᱮ᱾ ᱥᱟᱨᱟ ᱫᱚ ᱵᱟᱹᱵᱩᱭᱟ ᱟᱲᱟᱜ ᱯᱮ ᱥᱮ, ᱛᱮᱨᱟᱝ ᱠᱚ ᱯᱮ ᱡᱤᱞᱤ ᱫᱚ᱾ ᱥᱟᱨᱟ ᱫᱚ ᱵᱟᱹᱵᱩᱭᱟ ᱨᱟᱡᱟ ᱯᱚᱨᱡᱟ ᱡᱤᱞ ᱧᱮᱞᱛᱮ ᱡᱟᱦᱟᱸ ᱞᱮᱠᱟ ᱠᱚ ᱟᱲᱟᱜ ᱟᱠᱟᱫ ᱛᱮᱨᱟᱝ ᱥᱟᱨ ᱫᱚ, ᱛᱮᱨᱟᱝ ᱥᱟᱨ ᱫᱚ ᱚᱴᱟᱝ ᱪᱟᱞᱟᱣ ᱮᱱᱟ ᱨᱤᱢᱤᱞ ᱞᱟᱛᱟᱨ ᱞᱟᱛᱟᱨ ᱛᱮ ᱵᱟᱹᱨᱰᱩ ᱞᱮᱠᱟ᱾ ᱩᱱᱠᱩ ᱥᱟᱸᱜᱮ ᱡᱟᱦᱟᱸ ᱜᱚᱴ ᱡᱤᱞ ᱠᱚ ᱫᱟᱹᱲ ᱟᱠᱟᱫᱼᱟ ᱠᱚ, ᱩᱱᱠᱩᱣᱟᱜ ᱜᱚᱴ ᱛᱟᱞᱟ ᱨᱮᱜᱮ ᱚᱱᱟ ᱛᱮᱨᱟᱝ ᱥᱟᱨ ᱫᱚ ᱧᱩᱨ ᱟᱠᱟᱱᱟ᱾ ᱛᱮᱨᱟᱝ ᱥᱟᱨ ᱧᱩᱨ ᱟᱠᱟᱱᱟ, ᱟᱫᱚᱢᱟᱜ ᱠᱚᱫᱚ ᱡᱤᱞ ᱫᱮᱭᱟ ᱡᱤᱞ ᱦᱚᱲᱢᱚ ᱨᱮ ᱧᱩᱨ ᱟᱠᱟᱱᱟ, ᱟᱨ ᱚᱱᱟ ᱡᱤᱞ ᱜᱚᱴ ᱥᱟᱞᱟᱜ ᱛᱮᱜᱮ ᱩᱱᱤ ᱵᱤᱧ ᱨᱩᱯ ᱨᱮ ᱢᱮᱱᱟᱭ ᱵᱚᱸᱜᱟ ᱠᱚᱲᱟ ᱦᱚᱸ ᱩᱱᱠᱩ ᱡᱤᱞ ᱜᱚᱴ ᱥᱟᱞᱟᱜ ᱛᱮᱜᱮ ᱫᱟᱹᱲ ᱯᱟᱨᱚᱢᱚᱜ ᱠᱟᱱ ᱚᱠᱛᱚ ᱨᱮᱜᱮ ᱩᱱᱤ ᱵᱤᱧ ᱨᱩᱯᱟᱜ, ᱢᱮᱱᱫᱚ ᱵᱤᱧ ᱨᱩᱯ ᱛᱮ ᱢᱮᱱᱟᱭ ᱩᱱᱤ ᱵᱚᱸᱜᱟ ᱠᱚᱲᱟ ᱦᱚᱲᱢᱚ ᱨᱮᱦᱚᱸ ᱜᱷᱟᱥ ᱫᱟᱨᱮ ᱞᱮᱠᱟ, ᱢᱮᱱᱫᱚ ᱥᱟᱜᱟᱫ ᱫᱟᱨᱮ ᱞᱮᱠᱟ ᱛᱮᱨᱟᱝ ᱥᱟᱨ ᱫᱚ ᱵᱤᱫ ᱯᱮᱨᱮᱡ ᱟᱠᱟᱱᱟ᱾ ᱫᱟᱹᱲ ᱠᱚᱢᱟ ᱠᱚ ᱫᱟᱹᱲ ᱯᱩᱪᱩᱡ ᱮᱱᱟ, ᱡᱟᱦᱟᱸ ᱛᱤᱱᱟᱹᱜ ᱠᱚ ᱵᱟᱡᱟᱣ ᱮᱱᱟ, ᱜᱷᱟᱭᱮᱞ ᱟᱠᱟᱱ ᱡᱤᱞ ᱫᱚ ᱟᱛᱨᱟ ᱫᱟᱹᱲ ᱠᱟᱛᱮ ᱠᱚ ᱥᱚᱢᱵᱚᱫ ᱮᱱᱟ᱾ ᱩᱱᱤ ᱵᱤᱧ ᱨᱩᱯ ᱨᱮ ᱢᱮᱱᱟᱭ ᱵᱚᱸᱜᱟ ᱠᱚᱲᱟ ᱦᱚᱸ, ᱩᱱᱤ ᱦᱚᱸ ᱚᱸᱰᱮ ᱜᱮ ᱡᱚᱞᱚ ᱯᱷᱚᱞᱚ ᱩᱛᱟᱹᱨ ᱟᱠᱟᱱᱟᱭ᱾ ᱫᱟᱹᱲ ᱠᱚᱢᱟ ᱠᱚ ᱫᱟᱹᱲ ᱯᱩᱪᱩᱡ ᱮᱱ ᱯᱚᱨᱮ ᱥᱟᱱᱟᱢ ᱥᱮᱸᱫᱽᱨᱟ ᱠᱚᱲᱟ ᱠᱚᱫᱚ ᱫᱟᱹᱲ ᱫᱟᱹᱲ ᱠᱟᱛᱮ ᱠᱚ ᱪᱟᱞᱟᱣ ᱮᱱᱟ᱾ ᱵᱤᱨ ᱡᱤᱞ ᱠᱚᱠᱚ ᱧᱮᱞ ᱠᱮᱫ ᱠᱚᱣᱟ, ᱟᱹᱰᱤ ᱟᱭᱢᱟ ᱠᱚ ᱵᱟᱡᱟᱣ ᱟᱠᱟᱱᱟ᱾ ᱟᱨ ᱵᱟᱡᱟᱣ ᱟᱠᱟᱱᱟ ᱠᱚ, ᱚᱱᱟ ᱥᱟᱶ ᱥᱟᱶ ᱛᱮᱜᱮ ᱩᱱᱤ ᱵᱤᱧ ᱨᱩᱯ ᱨᱮ ᱢᱮᱱᱟᱭ ᱵᱚᱸᱜᱟ ᱠᱚᱲᱟ ᱦᱚᱸ ᱟᱹᱰᱤ ᱡᱳᱨ ᱜᱮ ᱡᱚᱞᱚ ᱯᱷᱚᱞᱚ ᱟᱠᱟᱱᱟᱭ ᱵᱤᱧ ᱨᱩᱯ ᱛᱮ᱾ ᱯᱚᱨᱡᱟ ᱠᱚᱲᱟ ᱠᱚᱠᱚ ᱧᱮᱞ ᱠᱮᱫᱮᱭᱟ ᱩᱱᱤ ᱵᱤᱧ, ᱥᱟᱹᱨᱤᱜᱮ ᱱᱚᱝᱠᱟᱱ ᱵᱤᱧ ᱢᱟ ᱱᱚᱣᱟ ᱵᱩᱨᱩ ᱨᱮᱜᱮ ᱵᱟᱠᱚ ᱧᱮᱞ ᱟᱠᱟᱱᱟ, ᱢᱮᱱᱠᱷᱟᱱ ᱩᱱᱟᱹᱜ ᱥᱮᱬᱟ ᱵᱤᱧ ᱚᱠᱟ ᱠᱷᱚᱱᱮ ᱦᱮᱡ ᱟᱠᱟᱱᱟ, ᱚᱱᱟᱜᱮ ᱱᱟᱦᱟᱜ ᱟᱹᱰᱤ ᱦᱟᱦᱟᱲᱟ ᱨᱮᱠᱚ ᱢᱮᱱᱟᱜ ᱟᱠᱟᱫ ᱠᱚᱣᱟ᱾ ᱯᱚᱨᱡᱟ ᱠᱚᱲᱟ ᱠᱚ ᱠᱟᱹᱣᱟᱹᱣ ᱠᱟᱹᱣᱟᱹᱣ ᱛᱮᱠᱚ ᱦᱚᱦᱚᱣᱟᱭ ᱠᱟᱱᱟ, "ᱨᱟᱡᱟ, ᱮ ᱨᱟᱡᱟ," ᱢᱮᱛᱟᱭ ᱠᱟᱱᱟ ᱠᱚ, "ᱫᱮᱞᱟ ᱥᱮ ᱦᱤᱡᱩᱜ ᱢᱮ, ᱟᱹᱰᱤ ᱥᱮᱬᱟᱭ ᱡᱤᱞ ᱢᱟᱵᱚᱱ ᱵᱟᱡᱟᱣ ᱟᱠᱟᱫ ᱛᱮᱫᱚ, ᱱᱩᱭ ᱫᱚ ᱪᱤᱞᱤ ᱡᱤᱞ ᱠᱟᱱᱟᱭ, ᱢᱟ ᱟᱢᱜᱮ ᱴᱷᱤᱠᱟᱹᱭᱮᱢ᱾" ᱡᱟᱦᱟᱸ ᱞᱮᱠᱟ ᱨᱟᱡᱟ ᱫᱟᱹᱲ ᱠᱟᱛᱮ ᱦᱮᱡ ᱟᱠᱟᱱᱟᱭ, ᱚᱱᱠᱟ ᱜᱮ ᱧᱮᱞ ᱠᱮᱫᱮᱭᱟᱭ, ᱵᱟᱝᱢᱟ ᱩᱱᱤ ᱵᱤᱧᱟᱜ ᱦᱚᱲᱢᱚ ᱢᱟ ᱛᱟᱞᱮ ᱫᱟᱨᱮ ᱞᱮᱠᱟ, ᱵᱤᱧᱟᱜ ᱦᱚᱲᱢᱚ ᱢᱟ ᱠᱷᱤᱡᱩᱨ ᱫᱟᱨᱮ ᱞᱮᱠᱟ᱾ ᱢᱮᱱᱠᱷᱟᱱ ᱱᱚᱝᱠᱟᱱ ᱵᱤᱧ ᱢᱟ, ᱱᱩᱱᱟᱹᱝ ᱥᱮᱬᱟ ᱵᱤᱧ ᱢᱟ ᱱᱚᱣᱟ ᱵᱩᱨᱩ ᱨᱮᱜᱮ ᱵᱟᱠᱚ ᱛᱟᱦᱮᱸ ᱠᱟᱱᱟ, ᱱᱩᱭ ᱵᱤᱧ ᱫᱚ ᱚᱠᱟ ᱠᱷᱚᱱᱮ ᱦᱮᱡ ᱮᱱᱟ? ᱟᱫᱚᱭ ᱢᱮᱛᱟ ᱠᱚ ᱠᱟᱱᱟ, "ᱵᱟᱹᱵᱩᱭᱟ, ᱥᱮᱸᱫᱽᱨᱟ ᱨᱮᱱᱟᱜ ᱨᱟᱭ ᱜᱮ ᱱᱚᱣᱟ ᱠᱟᱱᱟ, ᱡᱟᱦᱟᱸ ᱛᱤᱱᱟᱹᱜ ᱡᱤᱞ ᱠᱚ ᱵᱟᱡᱟᱣ ᱟᱠᱟᱱᱟ, ᱩᱱᱠᱩ ᱠᱚ ᱡᱩᱫᱤ ᱡᱤᱵᱚᱱ ᱛᱟᱠᱚ ᱢᱮᱱᱟᱜ ᱠᱮ ᱠᱷᱟᱱ ᱫᱚ, ᱢᱟ ᱩᱱᱠᱩ ᱠᱚᱫᱚ ᱵᱩᱰᱤᱭᱟᱹ ᱴᱟᱸᱜᱟ ᱠᱚᱛᱮ ᱠᱩᱴᱟᱹᱢ ᱠᱚᱯᱮ, ᱟᱨ ᱡᱮᱱᱛᱮ ᱡᱤᱵᱚᱱ ᱫᱚ ᱛᱟᱠᱚ ᱪᱟᱞᱟᱜ ᱢᱟ ᱦᱟᱱᱟ ᱯᱩᱨᱤ ᱛᱮ᱾" ᱚᱱᱠᱟᱜᱮ ᱥᱟᱹᱞ ᱥᱟᱨᱟᱢ ᱠᱚ ᱵᱟᱡᱟᱣ ᱟᱠᱟᱱ ᱩᱱᱠᱩ ᱦᱚᱸ ᱵᱩᱰᱤᱭᱟᱹ ᱴᱟᱸᱜᱟ ᱠᱚᱛᱮ ᱠᱚ ᱠᱩᱴᱟᱹᱢ ᱠᱮᱫ ᱠᱚᱣᱟ, ᱠᱩᱴᱟᱹᱢ ᱜᱚᱡ ᱠᱮᱫ ᱠᱚᱣᱟ ᱠᱚ᱾ ᱟᱨ ᱩᱱᱤ ᱵᱤᱧ ᱦᱚᱸ ᱱᱟᱜ ᱠᱚ ᱠᱩᱴᱟᱹᱢᱮ ᱞᱟᱹᱜᱤᱫ, ᱮᱱᱠᱷᱟᱱ ᱠᱩᱴᱟᱹᱢ ᱜᱮ ᱵᱟᱠᱚ ᱵᱷᱚᱨᱥᱟᱭᱮᱜᱼᱟ᱾ ᱢᱮᱛᱟ ᱠᱚ ᱠᱟᱱᱟᱭ ᱨᱟᱡᱟ, "ᱮᱭᱟ ᱵᱟᱹᱵᱩ, ᱢᱟ ᱱᱩᱭ ᱦᱚᱸ ᱟᱹᱰᱤ ᱡᱳᱨ ᱜᱮ ᱠᱚᱥᱴᱚᱜ ᱠᱟᱱᱟᱭ ᱯᱟᱞᱮ, ᱵᱟᱡᱟᱣ ᱢᱟᱵᱚᱱ ᱵᱟᱡᱟᱣ ᱟᱠᱟᱫᱮ ᱜᱮᱭᱟ, ᱢᱟ ᱱᱩᱭᱟᱜ ᱦᱚᱸ ᱡᱮᱱᱛᱮ ᱡᱤᱵᱚᱱ ᱦᱟᱹᱱᱠᱩ ᱥᱟᱞᱟᱜ ᱜᱮ ᱪᱟᱞᱟᱣ ᱛᱟᱨᱟᱜ ᱢᱟ, ᱢᱟ ᱱᱩᱭ ᱦᱚᱸ ᱠᱩᱴᱟᱹᱢᱟᱭ ᱯᱮ᱾" ᱯᱚᱨᱡᱟ ᱠᱚᱲᱟ ᱠᱚᱠᱚ ᱠᱩᱴᱟᱹᱢ ᱠᱮᱫᱮᱭᱟ ᱛᱷᱩᱜᱩᱞ ᱛᱷᱩᱜᱩᱞ, ᱮᱱᱛᱮ ᱨᱮᱦᱚᱸ ᱩᱱᱤ ᱵᱤᱧᱟᱜ ᱡᱤᱵᱚᱱ ᱢᱟ ᱢᱚᱴᱷᱮ ᱜᱮᱛᱟᱭ ᱵᱟᱭ ᱪᱟᱞᱟᱜ ᱠᱟᱱᱟ᱾ ᱮᱱᱠᱷᱟᱱ ᱨᱟᱡᱟᱭ ᱢᱮᱛᱟᱭ ᱠᱟᱱᱟ, ᱨᱟᱡᱟᱭ ᱢᱮᱛᱟ ᱠᱚ ᱠᱟᱱᱟ, "ᱮ ᱵᱟᱹᱵᱩ, ᱱᱩᱭ ᱫᱚ ᱠᱩᱴᱟᱹᱢ ᱛᱮᱫᱚ ᱵᱟᱵᱚᱱ ᱜᱚᱡ ᱫᱟᱲᱮᱭᱟᱭᱟ, ᱱᱩᱭ ᱫᱚ ᱦᱚᱴᱚᱜ ᱜᱮᱛᱟᱭ ᱠᱷᱟᱹᱱᱰᱭᱟᱹᱭ ᱯᱮ, ᱛᱚᱵᱮ ᱮᱱᱟᱝ ᱱᱩᱭᱟᱜ ᱡᱤᱵᱚᱱ ᱫᱚ ᱥᱚᱨᱚᱜᱽ ᱯᱩᱨᱤ ᱛᱮ ᱨᱩᱣᱟᱹᱲᱟ᱾" ᱡᱟᱦᱟᱸ ᱞᱮᱠᱟ ᱱᱚᱣᱟ ᱟᱫᱮᱥ ᱮ ᱮᱢ ᱟᱠᱟᱫ ᱠᱚᱣᱟ, ᱚᱱᱠᱟ ᱜᱮ ᱩᱱᱠᱩ ᱯᱚᱨᱡᱟ ᱠᱚᱲᱟ ᱠᱚᱫᱚ ᱩᱱᱤ ᱵᱤᱧᱟᱜ ᱦᱚᱴᱚᱜ ᱫᱚᱠᱚ ᱢᱟᱜ ᱠᱷᱟᱹᱱᱰᱭᱟᱹ ᱟᱠᱟᱫᱼᱟ᱾ ᱢᱟᱜ ᱠᱷᱟᱹᱱᱰᱭᱟᱹ ᱟᱠᱟᱫ ᱠᱚ᱾ ᱱᱚᱛᱮ ᱵᱟᱹᱭ ᱵᱟᱹᱭ ᱛᱮ ᱪᱟᱸᱫᱚ ᱦᱚᱸᱭ ᱦᱟᱹᱥᱩᱨᱚᱜ ᱠᱟᱱ ᱚᱠᱛᱚ ᱨᱮᱜᱮ ᱟᱫᱚ ᱩᱱᱤ ᱨᱟᱡᱟᱭ ᱢᱮᱛᱟ ᱠᱚ ᱠᱟᱱᱟ, "ᱵᱟᱹᱵᱩ, ᱢᱟᱭᱟ ᱵᱟᱹᱵᱩ, ᱱᱩᱠᱩ ᱡᱤᱞ ᱠᱚᱫᱚ ᱴᱟᱲᱟ ᱠᱚᱯᱮ ᱟᱨ ᱱᱚᱣᱟ ᱵᱤᱧᱟᱜ ᱵᱚᱦᱚᱜ ᱫᱚ ᱵᱷᱟᱹᱨᱭᱟᱹᱭ ᱯᱮ ᱟᱨ ᱫᱮᱞᱟᱝ ᱞᱮᱭᱚᱜ ᱪᱮᱠᱚᱜ ᱜᱚᱫ ᱯᱮ ᱟᱨ ᱫᱮᱞᱟᱝ ᱚᱲᱟᱜ ᱛᱮᱜᱮ ᱵᱚᱱ ᱨᱩᱣᱟᱹᱲ ᱠᱟᱱᱟ᱾" ᱮᱱᱠᱷᱟᱱ ᱚᱲᱟᱜ ᱛᱮᱠᱚ ᱨᱩᱣᱟᱹᱲ ᱨᱩᱣᱟᱹᱲ ᱚᱠᱛᱚ ᱨᱮᱜᱮ ᱧᱩᱛ ᱦᱚᱸ ᱫᱟᱨᱟ ᱜᱚᱫ ᱟᱠᱟᱱᱟ᱾ ᱟᱨ ᱚᱱᱟ ᱢᱟᱭᱟᱝ ᱡᱤᱨᱚ ᱡᱚᱨᱚ ᱠᱚ ᱦᱮᱡ ᱟᱠᱟᱱ ᱩᱱᱠᱩ ᱥᱮᱸᱫᱽᱨᱟ ᱠᱚᱲᱟ ᱵᱤᱞ ᱠᱚ ᱮᱦᱮ ᱦᱚᱵᱚᱨ ᱴᱟᱲᱮ ᱵᱷᱟᱹᱨᱭᱟᱹ ᱠᱟᱛᱮ ᱨᱟᱪᱟ ᱠᱚᱨᱮ ᱫᱚ ᱵᱟᱲᱫᱟᱝ ᱵᱩᱲᱫᱩᱝ ᱠᱚ ᱜᱤᱛᱤᱡ ᱵᱟᱲᱟ ᱟᱠᱟᱫ ᱠᱚᱣᱟ᱾ ᱟᱨ ᱱᱟᱦᱟᱜ ᱚᱱᱟ ᱵᱤᱧᱟᱜ ᱵᱚᱦᱚᱜ ᱦᱚᱸ ᱚᱱᱟ ᱢᱤᱫ ᱫᱷᱟᱨᱮ ᱨᱮᱠᱚ ᱫᱚᱦᱚ ᱟᱠᱟᱫᱼᱟ᱾ ᱧᱤᱫᱟᱹ ᱟᱠᱟᱱᱟ, ᱴᱷᱤᱠ ᱟᱸᱜᱟ ᱟᱸᱜᱟᱜ ᱛᱮᱜᱮ ᱥᱮᱸᱫᱽᱨᱟ ᱠᱚᱲᱟ ᱠᱚ ᱩᱱᱠᱩ ᱡᱤᱞ ᱠᱚᱫᱚ ᱠᱚ ᱜᱮᱫ ᱪᱟᱵᱟ ᱵᱟᱲᱟ ᱟᱠᱟᱫ ᱠᱚᱛᱮ ᱜᱮ ᱵᱤᱧᱟᱜ ᱵᱚᱦᱚᱜ ᱫᱚ ᱱᱟᱦᱟᱜ ᱠᱚ ᱥᱟᱨᱮᱡ ᱟᱠᱟᱫᱼᱟ᱾ ᱟᱫᱚ ᱟᱸᱜᱟ ᱢᱟᱨᱥᱟᱞ ᱮᱱᱟ᱾ ᱚᱱᱟ ᱟᱹᱛᱩ ᱨᱤᱱ ᱦᱚᱲ ᱠᱚᱦᱚᱸ ᱠᱚ ᱦᱤᱡᱩᱜ ᱠᱟᱱᱟ ᱠᱚ, ᱧᱮᱞᱮᱫᱼᱟ ᱠᱚ ᱵᱟᱝᱢᱟ ᱟᱹᱰᱤ ᱜᱟᱱ ᱜᱮ ᱥᱮᱸᱫᱽᱨᱟ ᱠᱚᱲᱟ ᱡᱤᱞ ᱦᱚᱸᱠᱚ ᱧᱟᱢ ᱟᱠᱟᱫ ᱠᱚᱣᱟ᱾ ᱩᱱᱠᱩ ᱥᱮᱸᱫᱽᱨᱟ ᱠᱚᱲᱟ ᱠᱚ ᱞᱟᱸᱫᱟ ᱞᱟᱸᱫᱟ ᱛᱮᱠᱚ ᱢᱮᱱᱮᱫᱼᱟ, "ᱢᱟ, ᱱᱚᱣᱟ ᱪᱮᱫ ᱵᱚᱦᱚᱜ ᱠᱟᱱᱟ ᱯᱮ ᱴᱷᱤᱠᱟᱹ ᱫᱟᱲᱮᱭᱟᱜ ᱠᱷᱟᱱ, ᱡᱟᱦᱟᱸᱭ ᱱᱚᱣᱟ ᱴᱷᱤᱠᱟᱹ ᱫᱟᱲᱮᱭᱟᱜ ᱩᱱᱤ ᱫᱚ ᱢᱤᱫ ᱡᱩᱲᱩ ᱟᱨᱦᱚᱸ ᱰᱷᱮᱨ ᱞᱮ ᱮᱢᱟᱭᱟ᱾" ᱡᱚᱛᱚ ᱠᱚᱜᱮ ᱠᱚ ᱧᱮᱞ ᱠᱮᱜᱼᱟ, ᱵᱟᱝ ᱫᱚ ᱡᱤᱞᱟᱜ ᱵᱚᱦᱚᱜ ᱠᱟᱱ, ᱵᱟᱝ ᱫᱚ ᱵᱤᱧ ᱵᱚᱦᱚᱜ ᱠᱟᱱ, ᱵᱟᱝ ᱫᱚ ᱪᱤᱞᱤ ᱨᱟᱠᱠᱷᱚᱥᱟᱜ ᱵᱚᱦᱚᱜ ᱠᱟᱱ, ᱚᱠᱚᱭ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱮᱱᱠᱷᱟᱱ ᱚᱱᱟ ᱴᱚᱞᱟ ᱨᱮᱫᱚ ᱟᱹᱰᱤ ᱡᱳᱨ ᱜᱮ ᱱᱚᱣᱟ ᱠᱟᱛᱷᱟ ᱫᱚ ᱯᱟᱥᱱᱟᱣ ᱮᱱᱟ, ᱵᱟᱝᱢᱟ ᱪᱮᱫ ᱵᱚᱦᱚᱜ ᱪᱚᱠᱚ ᱟᱹᱜᱩ ᱟᱠᱟᱫ, ᱚᱱᱟᱜᱮ ᱚᱠᱚᱭ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱨᱟᱹᱱᱤ ᱦᱚᱸ ᱱᱚᱣᱟ ᱠᱟᱛᱷᱟᱭ ᱟᱸᱡᱚᱢ ᱠᱮᱫ ᱛᱮ ᱚᱲᱟᱜ ᱠᱷᱚᱱ ᱦᱚᱨᱚᱵᱚᱨᱚᱭ ᱚᱰᱚᱠ ᱮᱱᱟ ᱟᱨᱮ ᱧᱮᱞ ᱜᱚᱫ ᱠᱮᱜᱼᱟ, ᱥᱚ ᱛᱮᱜᱮ ᱴᱷᱤᱠᱟᱹ ᱜᱚᱫ ᱠᱮᱜᱼᱟᱭ, ᱱᱚᱣᱟ ᱢᱟ ᱩᱱᱤ ᱵᱚᱸᱜᱟ ᱠᱚᱲᱟᱣᱟᱜ ᱥᱚ ᱞᱮᱠᱟ ᱥᱚ ᱠᱟᱱᱟ᱾ ᱡᱟᱦᱟᱸ ᱞᱮᱠᱟ ᱞᱩᱜᱽᱲᱤ ᱦᱚᱴᱟᱜ ᱠᱟᱛᱮ, ᱠᱷᱟᱞᱟᱜ ᱦᱚᱴᱟᱜ ᱠᱟᱛᱮ ᱧᱮᱞ ᱜᱚᱫ ᱠᱮᱜᱼᱟᱭ, ᱚᱱᱠᱟ ᱜᱮ ᱧᱮᱞ ᱠᱮᱜᱼᱟᱭ, ᱵᱟᱝᱢᱟ ᱱᱚᱣᱟ ᱢᱟ ᱩᱱᱤ ᱵᱚᱸᱜᱟ ᱠᱚᱲᱟᱣᱟᱜ ᱵᱚᱦᱚᱜ ᱠᱟᱱᱟ᱾ ᱡᱟᱦᱟᱸ ᱞᱮᱠᱟ ᱧᱮᱞ ᱠᱮᱜᱼᱟ, ᱨᱟᱹᱱᱤ ᱫᱚ ᱟᱹᱰᱤ ᱡᱳᱨᱮ ᱫᱩᱠ ᱮᱱᱟ, ᱟᱹᱰᱤ ᱡᱳᱨᱮ ᱦᱟᱨᱠᱮᱛᱮ ᱵᱩᱡᱷᱟᱹᱣ ᱠᱮᱜᱼᱟ ᱟᱨ ᱟᱹᱰᱤ ᱡᱳᱨᱮ ᱨᱟᱹᱜᱤᱭᱮᱱᱟ᱾ ᱟᱹᱰᱤ ᱡᱳᱨᱮ ᱨᱟᱹᱜᱤᱭᱮᱱ ᱠᱷᱟᱱ ᱤᱱᱟᱹ ᱦᱤᱞᱳᱜ ᱠᱷᱚᱱ ᱜᱮ ᱩᱱᱤ ᱨᱟᱹᱱᱤ ᱫᱚ ᱩᱱᱠᱩ ᱥᱮᱸᱫᱽᱨᱟ ᱠᱚᱲᱟ ᱟᱨ ᱨᱟᱡᱟ ᱪᱮᱛᱟᱱ ᱨᱮᱫᱚ ᱟᱹᱰᱤ ᱡᱳᱨ ᱨᱟᱹᱜᱤ ᱟᱹᱲᱤᱥ ᱛᱟᱭ ᱛᱟᱦᱮᱸᱭᱮᱱᱟ ᱟᱨ ᱱᱚᱣᱟ ᱨᱮᱱᱟᱜ ᱵᱟᱫᱞᱟ ᱦᱟᱛᱟᱣ ᱞᱟᱹᱜᱤᱫ ᱮ ᱜᱚᱴᱟ ᱴᱷᱟᱹᱣᱠᱟᱹ ᱟᱠᱟᱫᱼᱟ᱾ ᱮᱱᱠᱷᱟᱱ ᱥᱮᱸᱫᱽᱨᱟ ᱡᱤᱞ ᱠᱚᱢᱟ ᱠᱚ ᱦᱟᱹᱴᱤᱧ ᱵᱟᱲᱟ ᱠᱮᱜᱼᱟ ᱠᱚ᱾ ᱮᱱᱠᱷᱟᱱ ᱚᱱᱟ ᱵᱤᱧ ᱵᱚᱦᱚᱜ ᱢᱟ ᱥᱟᱨᱮᱡ ᱮᱱᱟ᱾ ᱟᱫᱚ ᱩᱱᱤ ᱨᱟᱡᱟ ᱠᱚ ᱢᱮᱛᱟᱭ ᱠᱟᱱᱟ, "ᱮ ᱨᱟᱡᱟ, ᱱᱚᱣᱟ ᱵᱤᱧ ᱵᱚᱦᱚᱜ ᱫᱚᱞᱮ ᱪᱤᱠᱟᱹᱭᱟ? ᱱᱚᱣᱟ ᱫᱚᱞᱮ ᱜᱤᱰᱤ ᱠᱟᱜᱼᱟ ᱪᱮ ᱱᱚᱣᱟ ᱦᱚᱸ ᱜᱮᱫ ᱠᱟᱛᱮ ᱵᱚᱱ ᱦᱟᱹᱴᱤᱧᱟ?" ᱟᱫᱚ ᱩᱱᱤ ᱨᱟᱡᱟᱭ ᱢᱮᱛᱟ ᱠᱚ ᱠᱟᱱᱟ, "ᱱᱚᱣᱟ ᱫᱚᱭᱟ ᱵᱤᱧ ᱵᱚᱦᱚᱜ ᱠᱟᱱᱟ, ᱱᱚᱣᱟ ᱫᱚ ᱵᱟᱵᱚᱱ ᱡᱚᱢᱟ᱾ ᱫᱩ ᱱᱚᱣᱟ ᱫᱚ ᱦᱟᱱᱛᱮ ᱵᱟᱲᱜᱮ ᱥᱮᱱ ᱤᱫᱤ ᱠᱟᱛᱮ ᱚᱱᱛᱮ ᱨᱮᱜᱮ ᱟᱛᱟᱨ ᱦᱚᱴᱚ ᱠᱟᱜ ᱯᱮ᱾" ᱡᱟᱦᱟᱸ ᱞᱮᱠᱟ ᱩᱱᱠᱩ ᱯᱚᱨᱡᱟ ᱠᱚᱲᱟ ᱵᱤᱧᱟᱜ ᱵᱚᱦᱚᱜ ᱫᱚ ᱤᱭᱟᱹ ᱥᱮᱫ ᱠᱚ ᱤᱫᱤ ᱠᱮᱜᱼᱟ, ᱵᱟᱲᱜᱮ ᱥᱮᱫ ᱠᱚ ᱤᱫᱤᱭᱮᱜᱼᱟ, ᱤᱱᱟᱹ ᱚᱠᱛᱚ ᱨᱮᱜᱮ ᱢᱮᱛᱟ ᱠᱚ ᱠᱟᱱᱟᱭ, "ᱮ ᱵᱟᱹᱵᱩ, ᱱᱚᱣᱟ ᱵᱤᱧ ᱵᱚᱦᱚᱜ ᱫᱚ ᱚᱠᱟ ᱨᱮᱯᱮ ᱧᱟᱢ ᱠᱮᱜᱼᱟ? ᱟᱨ ᱚᱠᱚᱭ ᱢᱮᱛᱟᱫ ᱯᱮᱭᱟᱭ ᱱᱩᱭ ᱵᱤᱧ ᱫᱚ ᱢᱟᱜ ᱜᱚᱡᱮ ᱯᱮ?" ᱮᱱᱠᱷᱟᱱ ᱩᱱᱠᱩ ᱯᱚᱨᱡᱟ ᱠᱚᱲᱟ ᱠᱚ ᱞᱟᱹᱭ ᱠᱮᱜᱼᱟ, "ᱵᱟᱝᱢᱟ ᱨᱟᱡᱟ ᱜᱮ ᱢᱮᱱ ᱟᱠᱟᱣᱟᱫ ᱞᱮᱭᱟᱭ, ᱵᱤᱧ ᱵᱚᱦᱚᱜ ᱫᱚ ᱢᱟᱜ ᱠᱷᱟᱹᱰᱤᱡ ᱠᱟᱛᱮ ᱫᱮᱞᱟᱝ ᱚᱲᱟᱜ ᱛᱮ ᱤᱫᱤ ᱯᱮ ᱢᱮᱱᱛᱮ ᱫᱚ᱾" ᱮᱱᱠᱷᱟᱱ ᱤᱫᱤ ᱚᱪᱚᱣᱟᱫ ᱠᱚᱣᱟᱭ ᱟᱨ ᱵᱟᱲᱜᱮ ᱥᱮᱫ ᱨᱮᱠᱚ ᱟᱛᱟᱨ ᱛᱚᱨᱚᱡ ᱠᱮᱜᱼᱟ ᱚᱱᱟ ᱵᱚᱦᱚᱜ ᱫᱚ᱾ ᱮᱱᱠᱷᱟᱱ ᱩᱱᱤ ᱫᱚᱥᱟᱨ ᱦᱤᱞᱳᱜ ᱫᱚ ᱩᱱᱤ ᱨᱟᱹᱱᱤ ᱚᱱᱟ ᱛᱚᱨᱚᱡ ᱫᱚ ᱟᱹᱜᱩ ᱠᱟᱛᱮ ᱟᱡᱟᱜ ᱵᱟᱦᱟ ᱵᱟᱜᱟᱱ ᱨᱮᱫᱚᱭ ᱛᱚᱯᱟ ᱟᱠᱟᱜᱼᱟ᱾ ᱟᱡᱟᱜ ᱵᱟᱦᱟ ᱵᱟᱜᱟᱱ ᱨᱮ ᱛᱚᱯᱟ ᱟᱠᱟᱜᱼᱟᱭ᱾ ᱛᱤᱱᱟᱹᱝ ᱜᱟᱱ ᱵᱚᱪᱷᱚᱨ ᱯᱟᱨᱚᱢᱮᱱᱟ, ᱤᱱᱟᱹ ᱵᱚᱪᱷᱚᱨ ᱵᱷᱤᱛᱨᱤ ᱨᱮᱜᱮ ᱟᱫᱚ ᱚᱱᱟ ᱡᱟᱦᱟᱸ ᱨᱮ ᱚᱱᱟ ᱵᱤᱧ ᱵᱚᱦᱚᱜᱟᱜ ᱛᱚᱨᱚᱡ ᱮ ᱛᱚᱯᱟ ᱞᱮᱜᱼᱟ, ᱚᱱᱟ ᱛᱚᱨᱚᱡ ᱠᱷᱚᱱ ᱫᱚ ᱟᱹᱰᱤ ᱱᱟᱯᱟᱭ ᱵᱟᱦᱟ ᱫᱟᱨᱮ ᱫᱚ ᱚᱢᱚᱱ ᱟᱠᱟᱱᱟ᱾ ᱩᱱᱟᱹᱝ ᱱᱟᱯᱟᱭ ᱵᱟᱦᱟ ᱫᱟᱨᱮ ᱚᱢᱚᱱ ᱟᱠᱟᱱᱟ᱾ ᱚᱱᱠᱟ ᱜᱮ ᱚᱱᱟ ᱵᱟᱦᱟ ᱫᱟᱨᱮ ᱨᱮᱱᱟᱜ ᱧᱩᱛᱩᱢ ᱫᱚ ᱩᱱᱤ ᱵᱚᱸᱜᱟ ᱠᱩᱲᱤ ᱪᱷᱟᱰᱟ ᱠᱟᱛᱮ ᱟᱨ ᱚᱠᱚᱭ ᱦᱚᱸ ᱢᱟᱹᱱᱢᱤ ᱫᱚ ᱚᱱᱟ ᱵᱟᱦᱟ ᱫᱟᱨᱮ ᱨᱮᱱᱟᱜ ᱧᱩᱛᱩᱢ ᱫᱚ ᱵᱟᱝ ᱠᱚ ᱵᱟᱲᱟᱭ ᱛᱟᱦᱮᱸ ᱫᱚ᱾ ᱚᱱᱠᱟ ᱜᱮ ᱢᱤᱫ ᱫᱤᱱ ᱦᱤᱞᱳᱜ ᱩᱱᱤ ᱨᱟᱡᱟ ᱟᱨ ᱨᱟᱹᱱᱤ ᱴᱷᱤᱠ ᱱᱚᱝᱠᱟ ᱯᱩᱥ ᱵᱚᱸᱜᱟ ᱥᱮᱴᱮᱨ ᱟᱠᱟᱱ ᱚᱠᱛᱚ ᱨᱮᱜᱮ, ᱱᱚᱜᱼᱚᱭ ᱯᱟᱨᱟᱵᱽ ᱠᱚᱦᱚᱸ ᱱᱟᱜ ᱫᱟᱨᱟ ᱠᱟᱱ ᱚᱠᱛᱚ ᱨᱮᱜᱮ, ᱪᱮᱫ ᱠᱟᱹᱢᱤ ᱦᱚᱸ ᱵᱟᱹᱱᱩᱜ ᱠᱷᱟᱱ, ᱟᱫᱚ ᱩᱱᱤ ᱨᱟᱡᱟ ᱟᱨ ᱨᱟᱹᱱᱤ ᱫᱚ ᱵᱟᱦᱟ ᱵᱟᱜᱟᱱ ᱥᱮᱫ ᱨᱮᱠᱤᱱ ᱫᱟᱬᱟᱱ ᱠᱟᱱᱟ᱾ ᱩᱱᱤ ᱨᱟᱹᱱᱤ ᱢᱮᱱ ᱮᱦᱚᱵ ᱜᱚᱫ ᱠᱮᱜᱼᱟᱭ, ᱮ ᱨᱟᱡᱟ, ᱢᱮᱛᱟᱭ ᱠᱟᱱᱟ, "ᱠᱟᱹᱢᱤ ᱠᱚᱢᱟ ᱪᱮᱫ ᱦᱚᱸ ᱵᱟᱹᱱᱩᱜᱼᱟ, ᱚᱲᱟᱜ ᱨᱮ ᱫᱩᱲᱩᱵ ᱫᱩᱲᱩᱵ ᱛᱮᱦᱚᱸ ᱟᱹᱲᱤᱥ ᱜᱤᱧ ᱵᱩᱡᱷᱟᱹᱣ ᱠᱮᱜᱼᱟ, ᱢᱟ ᱠᱩᱞᱤ ᱠᱩᱯᱩᱞᱤ ᱞᱟᱝ ᱮᱱᱮᱡᱼᱟ᱾" ᱟᱫᱚ ᱩᱱᱤ ᱨᱟᱡᱟ ᱦᱚᱸᱭ ᱨᱮᱵᱮᱱ ᱟᱠᱟᱱᱟᱭ, "ᱦᱳᱭ, ᱫᱮᱞᱟ ᱠᱩᱞᱤ ᱠᱩᱯᱩᱞᱤ ᱞᱟᱝ ᱮᱱᱮᱡᱼᱟ᱾" ᱟᱫᱚᱭ ᱢᱮᱛᱟᱭ ᱠᱟᱱᱟ, "ᱪᱮᱫ ᱠᱩᱞᱤ ᱠᱩᱯᱩᱞᱤ ᱞᱟᱝ ᱮᱱᱮᱡᱼᱟ?" ᱟᱫᱚ ᱩᱱᱤ ᱨᱟᱹᱱᱤ ᱢᱮᱱ ᱜᱚᱫ ᱠᱮᱜᱼᱟᱭ, "ᱟᱢᱟᱜ ᱵᱟᱜᱟᱱ ᱨᱮᱱᱟᱜ ᱵᱟᱦᱟ ᱡᱩᱫᱤ ᱤᱧᱤᱧ ᱞᱟᱹᱭ ᱪᱟᱵᱟ ᱫᱟᱲᱮᱭᱟᱜᱼᱟ, ᱮᱱᱠᱷᱟᱱ ᱟᱢ ᱡᱟᱦᱟᱱᱟᱜ ᱮᱢ ᱢᱮᱱᱟ, ᱤᱧ ᱫᱚ ᱚᱱᱟᱜᱤᱧ ᱪᱤᱠᱟᱹᱭᱟ᱾ ᱟᱨ ᱤᱧᱟᱜ ᱵᱟᱜᱟᱱ ᱨᱮᱱᱟᱜ ᱵᱟᱦᱟ ᱡᱩᱫᱤ ᱟᱢᱮᱢ ᱞᱟᱹᱭ ᱫᱟᱲᱮᱭᱟᱜᱼᱟ, ᱮᱱᱠᱷᱟᱱ ᱤᱧ ᱡᱟᱦᱟᱱᱟᱜ ᱤᱧ ᱢᱮᱱᱟ, ᱦᱳᱭ, ᱟᱢ ᱡᱟᱦᱟᱱᱟᱜ ᱮᱢ ᱢᱮᱱᱟ, ᱚᱱᱟᱜᱮ ᱤᱧ ᱦᱚᱸᱧ ᱪᱤᱠᱟᱹᱭᱟ᱾ ᱟᱨ ᱡᱩᱫᱤ ᱡᱟᱦᱟᱸᱭ ᱵᱟᱭ ᱞᱟᱹᱭ ᱫᱟᱲᱮᱭᱟᱜᱼᱟ, ᱩᱱᱤ ᱫᱚ ᱯᱚᱨᱡᱟ ᱠᱚᱲᱟ ᱠᱚᱠᱚ ᱵᱮᱡᱷᱟᱭᱮᱭᱟ ᱢᱮᱱᱛᱮ ᱜᱤᱨᱟᱹ ᱫᱚᱠᱤᱱ ᱛᱚᱞ ᱴᱷᱟᱹᱣᱠᱟᱹ ᱟᱠᱟᱫᱼᱟ᱾ ᱟᱫᱚ ᱚᱱᱠᱟ ᱜᱮ ᱢᱟᱲᱟᱝ ᱫᱚ ᱨᱟᱡᱟᱣᱟᱜ ᱵᱟᱜᱟᱱ ᱠᱤᱱ ᱪᱟᱞᱟᱣ ᱮᱱᱟ᱾ ᱨᱟᱹᱱᱤ ᱢᱟ ᱢᱤᱫᱴᱟᱝ ᱢᱤᱫᱴᱟᱝ ᱯᱚᱨᱮ ᱡᱚᱛᱚ ᱵᱟᱦᱟ ᱨᱮᱱᱟᱝ ᱧᱩᱛᱩᱢ ᱜᱮ ᱞᱟᱹᱭ ᱪᱟᱵᱟ ᱠᱮᱜᱼᱟᱭ᱾ ᱤᱱᱟᱹ ᱯᱚᱨᱮ ᱟᱫᱚ ᱨᱟᱹᱱᱤᱭᱟᱜ ᱵᱟᱜᱟᱱ ᱢᱤᱫ ᱫᱷᱟᱣ ᱠᱤᱱ ᱪᱟᱞᱟᱜ ᱠᱟᱱᱟ ᱟᱨ ᱨᱟᱹᱱᱤᱭᱟᱜ ᱵᱟᱜᱟᱱ ᱨᱮᱱᱟᱜ ᱵᱟᱦᱟ ᱦᱚᱸ ᱢᱤᱫᱴᱟᱝ ᱢᱤᱫᱴᱟᱝ ᱛᱮ ᱨᱟᱡᱟᱭ ᱞᱟᱹᱭ ᱠᱮᱜᱼᱟᱭ, ᱞᱟᱹᱭ ᱠᱮᱜᱼᱟᱭ, ᱞᱟᱹᱭ ᱠᱮᱜᱼᱟᱭ, ᱢᱮᱱᱠᱷᱟᱱ ᱡᱟᱦᱟᱸ ᱚᱱᱟ ᱵᱤᱧ ᱛᱚᱨᱚᱡ ᱠᱷᱚᱱ ᱚᱢᱚᱱ ᱟᱠᱟᱱ ᱵᱟᱦᱟ ᱫᱟᱨᱮ ᱨᱮᱱᱟᱜ ᱧᱩᱛᱩᱢ ᱫᱚ ᱢᱚᱴᱷᱮ ᱜᱮ ᱵᱟᱭ ᱞᱟᱹᱭ ᱫᱟᱲᱮᱭᱟᱜ ᱠᱟᱱᱟ᱾ ᱵᱟᱭ ᱞᱟᱹᱭ ᱫᱟᱲᱮᱭᱟᱜ ᱠᱟᱱ ᱠᱷᱟᱱ, ᱥᱮᱛᱟᱜ ᱠᱷᱚᱱ ᱟᱹᱭᱩᱵᱚᱜ ᱠᱟᱱ ᱦᱟᱹᱵᱤᱡ ᱨᱮᱦᱚᱸ ᱵᱟᱭ ᱞᱟᱹᱭ ᱫᱟᱲᱮᱭᱟᱜ ᱠᱟᱱᱟ᱾ ᱮᱱᱠᱷᱟᱱ ᱯᱚᱨᱡᱟ ᱠᱚᱲᱟ ᱠᱚᱭ ᱦᱚᱦᱚᱣᱟᱫ ᱠᱚᱣᱟ, ᱯᱚᱨᱡᱟ ᱠᱚᱲᱟ ᱦᱚᱸ ᱵᱟᱠᱚ ᱞᱟᱹᱭ ᱫᱟᱲᱮᱭᱟᱜ ᱠᱟᱱᱟ᱾ ᱟᱹᱛᱩ ᱦᱚᱲ ᱠᱚᱦᱚᱸ ᱠᱚ ᱦᱮᱡ ᱮᱱᱟ, ᱟᱹᱛᱩ ᱦᱚᱲ ᱠᱚᱦᱚᱸ ᱵᱟᱠᱚ ᱞᱟᱹᱭ ᱫᱟᱲᱮᱭᱟᱜ ᱠᱟᱱᱟ᱾ ᱡᱚᱛᱚ ᱦᱚᱲ ᱠᱚ ᱢᱮᱱ ᱠᱮᱜᱼᱟ, "ᱱᱚᱣᱟ ᱵᱟᱦᱟ ᱫᱟᱨᱮ ᱢᱟ ᱛᱤᱥ ᱦᱚᱸ ᱵᱟᱝ ᱛᱟᱦᱮᱸ ᱠᱟᱱᱟ ᱱᱚᱰᱮ, ᱱᱚᱣᱟ ᱵᱟᱦᱟ ᱫᱟᱨᱮ ᱫᱚ ᱚᱠᱚᱭ ᱨᱚᱦᱚᱭ ᱠᱮᱜᱼᱟᱭ ᱟᱨ ᱚᱠᱟ ᱠᱷᱚᱱ ᱦᱮᱡ ᱮᱱᱟ ᱟᱨ ᱧᱩᱛᱩᱢ ᱫᱚ ᱪᱮᱫ?" ᱟᱫᱚ ᱚᱱᱠᱟ ᱜᱮ ᱟᱫᱚ ᱵᱟᱦᱟ ᱫᱟᱨᱮ ᱨᱮᱱᱟᱜ ᱧᱩᱛᱩᱢ ᱵᱟᱭ ᱞᱟᱹᱭ ᱫᱟᱲᱮᱭᱟᱜ ᱠᱟᱱ ᱠᱷᱟᱱ, ᱱᱚᱛᱮ ᱨᱟᱡᱟ ᱦᱚᱸᱭ ᱵᱚᱛᱚᱨᱚᱜ ᱠᱟᱱᱟ, ᱵᱟᱝᱢᱟ ᱨᱟᱡᱟ ᱫᱚᱠᱚ ᱵᱮᱡᱷᱟᱭᱮᱭᱟ ᱢᱮᱱᱛᱮ, ᱨᱟᱡᱟ ᱫᱚ ᱯᱚᱨᱡᱟ ᱠᱚᱲᱟ ᱜᱮᱠᱚ ᱛᱩᱧᱮᱭᱟ ᱢᱮᱱᱛᱮ᱾ ᱚᱱᱠᱟ ᱜᱮ ᱜᱤᱨᱟᱹ ᱠᱤᱱ ᱛᱚᱞ ᱟᱠᱟᱱᱟ ᱟᱨ ᱢᱟᱲᱟᱝ ᱨᱮᱜᱮ ᱨᱟᱡᱟ ᱦᱚᱸᱭ ᱦᱮᱸ ᱥᱤᱠᱟᱹᱨ ᱟᱠᱟᱱᱟ᱾ ᱮᱱᱠᱷᱟᱱ ᱱᱚᱣᱟ ᱠᱟᱛᱷᱟ ᱵᱟᱹᱭ ᱵᱟᱹᱭ ᱛᱮ ᱜᱚᱴᱟ ᱫᱤᱥᱚᱢ ᱯᱟᱲᱟ ᱨᱮ ᱱᱚᱣᱟ ᱫᱚ ᱯᱚᱨᱪᱟᱭᱮᱱᱟ ᱟᱨ ᱡᱚᱛᱚ ᱦᱚᱲ ᱟᱹᱰᱤ ᱦᱟᱦᱟᱲᱟ ᱠᱚ ᱵᱩᱡᱷᱟᱹᱣ ᱠᱮᱜᱼᱟ, ᱵᱟᱝᱢᱟ ᱨᱟᱡᱟ ᱢᱤᱫᱴᱟᱝ ᱵᱟᱦᱟ ᱫᱟᱨᱮ ᱨᱮᱱᱟᱜ ᱧᱩᱛᱩᱢ ᱵᱟᱭ ᱞᱟᱹᱭ ᱫᱟᱲᱮᱭᱟᱜ ᱛᱮ ᱩᱱᱤ ᱫᱚᱠᱚ ᱛᱩᱧ ᱜᱚᱡᱮ ᱞᱟᱹᱜᱤᱫ᱾ ᱮᱱᱠᱷᱟᱱ ᱱᱚᱣᱟ ᱠᱟᱛᱷᱟ ᱵᱩᱨᱩ ᱵᱩᱨᱩ ᱯᱟᱨᱚᱢ, ᱜᱮᱞᱵᱟᱨ ᱵᱩᱨᱩ ᱯᱟᱨᱚᱢ, ᱫᱮᱥ ᱫᱩᱱᱤᱭᱟᱹ ᱨᱮ ᱜᱚᱴᱟ ᱜᱮ ᱯᱚᱨᱪᱟᱨ ᱮᱱᱟ᱾ ᱤᱱᱟᱹᱜ ᱠᱷᱟᱱ ᱜᱮ ᱵᱤᱨ ᱵᱩᱨᱩ ᱯᱟᱨᱚᱢ ᱨᱮᱠᱚ ᱡᱟᱶᱟᱭ ᱟᱠᱟᱫᱮ ᱩᱱᱤ ᱨᱟᱡᱟᱭᱤᱡ ᱢᱤᱥᱨᱟ, ᱢᱤᱫᱴᱟᱝ ᱵᱚᱞᱮ ᱢᱤᱥᱨᱟ ᱛᱟᱭ, ᱩᱱᱤ ᱦᱚᱸ ᱱᱚᱣᱟ ᱠᱟᱛᱷᱟᱭ ᱟᱸᱡᱚᱢ ᱠᱮᱫ ᱠᱷᱟᱱ ᱟᱹᱰᱤ ᱞᱚᱜᱚᱱ ᱩᱱᱤ ᱦᱚᱸ ᱜᱤᱫᱽᱨᱟᱹ ᱯᱤᱫᱽᱨᱟᱹ ᱠᱚ ᱜᱷᱮᱸᱴ ᱢᱮᱴ ᱫᱤᱯᱤᱞ ᱠᱟᱛᱮ, ᱴᱷᱮᱞᱟᱣ ᱠᱟᱛᱮ ᱩᱱᱤ ᱫᱚ ᱵᱩᱨᱩ ᱵᱩᱨᱩ ᱛᱮᱜᱮ ᱩᱱᱤ ᱫᱚᱭ ᱨᱩᱣᱟᱹᱲ ᱠᱟᱱᱟ᱾ ᱜᱤᱫᱽᱨᱟᱹ ᱯᱤᱫᱽᱨᱟᱹ ᱠᱚ ᱴᱷᱮᱞᱟᱣ ᱠᱟᱛᱮ, ᱜᱷᱮᱸᱴ ᱢᱚᱴ ᱫᱤᱯᱤᱞ ᱠᱟᱛᱮ, ᱩᱱᱤ ᱟᱡᱤᱡ ᱢᱤᱥᱨᱟ ᱦᱚᱸ ᱟᱹᱰᱤ ᱦᱚᱨᱚᱵᱚᱨᱚ, ᱩᱱᱤ ᱦᱚᱸ ᱵᱩᱨᱩ ᱵᱩᱨᱩ ᱛᱮ ᱦᱤᱡᱩᱜ ᱠᱟᱱᱟᱭ᱾ ᱡᱮᱱᱛᱮ ᱩᱱᱤ ᱴᱷᱤᱠᱟᱹ ᱟᱠᱟᱫᱼᱟᱭ, ᱜᱟᱯᱟ ᱥᱮᱛᱟᱜ ᱟᱠᱟᱱ ᱠᱷᱟᱱ ᱜᱮ, ᱜᱟᱯᱟ ᱥᱮᱛᱟᱜ ᱨᱮᱜᱮ ᱱᱟᱦᱟᱜ ᱨᱟᱡᱟ ᱫᱚᱠᱚ ᱵᱮᱡᱷᱟᱭᱮᱭᱟ᱾ ᱢᱮᱱᱫᱚ ᱩᱱᱤ ᱦᱩᱰᱤᱧ ᱦᱩᱰᱤᱧ, ᱢᱮᱱᱫᱚ ᱩᱱᱤ ᱢᱤᱫ ᱵᱚᱞᱤ ᱢᱤᱥᱨᱟᱭᱤᱡ, ᱩᱱᱤ ᱟᱡᱤᱡ ᱟᱡ ᱫᱟᱫᱟ ᱫᱚ ᱱᱟᱦᱟᱜ ᱠᱚ ᱵᱮᱡᱷᱟᱭᱮᱭᱟ ᱠᱚ᱾ ᱮᱱᱠᱷᱟᱱ ᱱᱚᱣᱟ ᱠᱚ ᱠᱟᱛᱷᱟ ᱠᱚ ᱩᱭᱦᱟᱹᱨ ᱟᱹᱪᱩᱨ ᱠᱟᱛᱮ ᱜᱮ ᱨᱟᱡᱟ ᱫᱚ ᱟᱹᱰᱤ ᱡᱳᱨ ᱵᱚᱛᱚᱨ ᱛᱮ ᱢᱮᱱᱟᱭᱟ᱾ ᱟᱨ ᱩᱱᱤ ᱫᱚ ᱟᱡᱟᱜ ᱢᱤᱫᱴᱟᱝ ᱚᱲᱟᱜ ᱨᱮ ᱢᱤᱫ ᱠᱚᱬ ᱨᱮ ᱫᱩᱲᱩᱵ ᱠᱟᱛᱮ ᱩᱱᱤ ᱫᱚ ᱩᱭᱦᱟᱹᱨᱚᱜ ᱠᱟᱱᱟ᱾ ᱧᱤᱫᱟᱹᱭᱮᱱ ᱨᱮᱦᱚᱸ ᱫᱟᱠᱟ ᱦᱚᱸ ᱵᱟᱭ ᱡᱚᱢᱮᱜᱼᱟ᱾ ᱯᱚᱨᱡᱟ ᱠᱚᱲᱟ ᱠᱚᱭ ᱢᱮᱛᱟ ᱠᱚ ᱠᱟᱱᱟ, "ᱤᱧᱤᱡ ᱢᱤᱥᱨᱟ ᱢᱤᱫᱴᱤᱡ ᱢᱮᱱᱟᱭᱟ ᱜᱚ ᱵᱟᱹᱵᱩ, ᱵᱩᱨᱩ ᱯᱟᱨᱚᱢ ᱨᱤᱧ ᱡᱟᱶᱟᱭ ᱟᱠᱟᱫᱮᱭᱟ, ᱫᱩ ᱩᱱᱤ ᱜᱮ ᱦᱚᱦᱚᱣᱟᱭ ᱯᱮ, ᱩᱱᱤ ᱜᱮ ᱢᱮᱫ ᱯᱮᱨᱮᱡ ᱤᱧ ᱧᱮᱞᱮᱭᱟ, ᱮᱱᱠᱷᱟᱱ ᱥᱟᱱᱛᱤ ᱛᱮ ᱯᱟᱞᱮ ᱤᱧᱟᱹᱜ ᱡᱤᱣᱤ ᱫᱚ ᱥᱚᱨᱚᱜᱽ ᱯᱩᱨᱤ ᱛᱮᱫᱚ ᱨᱩᱣᱟᱹᱲᱟ᱾" ᱟᱫᱚ ᱚᱱᱠᱟᱭ ᱢᱮᱛᱟ ᱠᱚ ᱠᱟᱱ ᱠᱷᱟᱱ, ᱩᱱᱠᱩ ᱯᱚᱨᱡᱟ ᱠᱚᱲᱟ ᱦᱚᱸᱠᱚ ᱢᱮᱱᱮᱜᱼᱟ, "ᱮ ᱨᱟᱡᱟ, ᱱᱤᱛᱚᱜ ᱢᱟ ᱧᱤᱫᱟᱹ ᱟᱠᱟᱱᱟ, ᱪᱮᱫ ᱛᱮᱞᱮ ᱪᱟᱞᱟᱜᱼᱟ? ᱟᱨ ᱪᱮᱫ ᱞᱮᱠᱟ ᱛᱮᱞᱮ ᱪᱟᱞᱟᱜ ᱛᱮ ᱟᱢ ᱢᱤᱥᱨᱟ ᱫᱚᱞᱮ ᱟᱹᱜᱩᱭᱮᱭᱟ? ᱜᱟᱯᱟ ᱥᱮᱛᱟᱜ ᱞᱮᱱ ᱜᱮ, ᱜᱟᱯᱟ ᱥᱮᱛᱟᱜ ᱜᱮᱵᱚᱱ ᱥᱮᱱᱚᱜᱼᱟ᱾" ᱟᱨ ᱟᱢᱤᱡ ᱢᱤᱥᱨᱟ ᱫᱚᱵᱚᱱ ᱟᱹᱜᱩᱭᱮᱭᱟ ᱟᱨ ᱞᱮ ᱧᱮᱯᱮᱞ ᱦᱚᱪᱚ ᱢᱮᱭᱟ᱾" ᱩᱱᱤ ᱢᱮᱱᱮᱜᱼᱟᱭ, "ᱮ ᱵᱟᱹᱵᱩ, ᱜᱟᱯᱟ ᱥᱮᱛᱟᱜ ᱟᱠᱟᱱ ᱠᱷᱟᱱ ᱜᱮ ᱤᱧᱟᱜ ᱡᱤᱣᱤ ᱫᱚ ᱯᱟᱞᱮᱫ ᱥᱚᱨᱚᱜᱽ ᱯᱩᱨᱤ ᱛᱮ ᱚᱴᱟᱝ ᱪᱟᱞᱟᱜᱼᱟ᱾ ᱤᱧ ᱫᱚ ᱱᱤᱛᱚᱜ ᱜᱮ ᱟᱹᱜᱩᱣᱟᱹᱧ ᱯᱮ᱾" ᱨᱟᱡᱟ ᱦᱚᱸ ᱚᱲᱟᱜ ᱨᱮ ᱨᱟᱜ ᱦᱚᱢᱚᱨᱮᱜᱼᱟᱭ, ᱱᱚᱛᱮ ᱟᱡᱤᱡ ᱢᱤᱥᱨᱟ ᱦᱚᱸ ᱟᱹᱭᱩᱵ ᱟᱹᱭᱩᱵ ᱜᱮ ᱚᱰᱚᱠ ᱟᱠᱟᱱᱟᱭ᱾ ᱜᱤᱫᱽᱨᱟᱹ ᱯᱤᱫᱽᱨᱟᱹ ᱠᱚ ᱴᱚᱴᱠᱟ ᱨᱮ ᱴᱷᱮᱞᱟᱣ ᱠᱟᱛᱮ, ᱦᱮᱵᱮ ᱠᱟᱛᱮ, ᱜᱷᱮᱸᱴ ᱢᱚᱴ ᱫᱤᱯᱤᱞ ᱠᱟᱛᱮ ᱩᱱᱤ ᱦᱚᱸ ᱛᱟᱞᱟ ᱵᱩᱨᱩ ᱜᱟᱱᱮ ᱥᱮᱴᱮᱨ ᱟᱠᱟᱱᱟ᱾ ᱤᱱᱟᱹᱜ ᱛᱮᱜᱮ ᱧᱤᱫᱟᱹ ᱦᱚᱸ ᱫᱟᱨᱟ ᱟᱠᱟᱱᱟ᱾ ᱮᱱᱠᱷᱟᱱ ᱩᱱᱤ ᱟᱡᱤᱡ ᱢᱤᱥᱨᱟ ᱫᱚ ᱚᱱᱟ ᱢᱤᱫᱴᱟᱝ ᱟᱹᱰᱤ ᱢᱟᱨᱟᱝ ᱫᱟᱨᱮ ᱵᱩᱴᱟᱹ ᱨᱮᱜᱮ ᱱᱟᱦᱟᱜ ᱮ ᱫᱩᱲᱩᱵ ᱡᱤᱨᱟᱹᱣ ᱟᱠᱟᱱᱟ᱾ ᱟᱫᱚ ᱨᱟᱡᱟ ᱪᱮᱫ ᱞᱮᱠᱟᱭ ᱦᱚᱢᱚᱨ ᱦᱟᱞᱟ ᱠᱮᱜᱼᱟ, ᱫᱮᱞᱟ ᱚᱱᱟ ᱠᱟᱛᱷᱟ ᱜᱮ ᱥᱮᱨᱮᱧ ᱟᱠᱟᱨ ᱛᱤᱧ ᱟᱸᱡᱚᱢ ᱟᱯᱮᱭᱟ᱾